ᱯᱟᱯᱟᱣᱟᱜ ᱢᱤᱫᱴᱮᱡ ᱚᱰᱟᱨ ᱦᱮᱡ ᱟᱠᱟᱱᱟ ᱯᱷᱞᱤᱯᱠᱟᱨᱴ ᱠᱷᱚᱱᱟᱜ, ᱟᱨ ᱟᱡ ᱜᱚ ᱫᱚᱭ ᱨᱟᱲᱟᱭᱮᱫᱟ ᱱᱟᱦᱟᱜ᱾ ᱟᱨ ᱯᱟᱯᱟ ᱟᱹᱰᱤ ᱨᱟᱹᱥᱠᱟᱹ ᱥᱟᱞᱟᱜ ᱮ ᱧᱮᱞ ᱮᱫᱟ᱾ ᱚᱱᱠᱟ ᱰᱨᱮᱥ ᱮ ᱠᱟᱣᱫᱮᱭᱟ, ᱟᱫᱚ ᱠᱩᱥᱤ ᱟᱠᱟᱱᱟ ᱦᱟᱸᱜ ᱟᱹᱰᱤ ᱠᱟᱡᱟᱠ᱾ ᱩᱞᱤ ᱵᱟᱵᱞᱤ᱾ ᱯᱟᱯᱟ, ᱛᱮᱦᱮᱧ ᱫᱚ ᱛᱤᱱ ᱨᱮᱢ ᱵᱮᱨᱮᱫ ᱠᱟᱱᱟ? ᱞᱟᱹᱭ ᱠᱚᱢ ᱥᱮ᱾ ᱳᱭ ᱵᱟᱯᱨᱮ, ᱢᱚᱡᱟ ᱠᱚᱭ ᱦᱚᱨᱚᱜ ᱟᱠᱟᱫᱟ, ᱵᱟᱭ ᱞᱟᱹᱭᱟ᱾ ᱨᱟᱸᱜᱟᱜ ᱠᱟᱱᱟᱢ? ᱩᱥᱩᱫ ᱠᱟᱱᱟᱢ? ᱚᱠᱟ ᱥᱮᱫ? ᱢᱳᱵᱟᱭᱤᱞ ᱨᱮᱱᱟᱜ ᱟᱹᱰᱤ ᱱᱤᱥᱟᱹ ᱛᱟᱭ, ᱛᱚ ᱵᱟᱹᱭ ᱵᱟᱹᱭ ᱛᱮ ᱱᱟᱦᱟᱜ ᱠᱷᱮᱞᱱᱟ ᱥᱮᱫ ᱨᱮᱭᱟᱜ ᱱᱤᱥᱟᱹ ᱟᱹᱜᱩᱣᱟᱭ ᱠᱟᱱᱟ᱾ ᱛᱚ ᱚᱱᱟᱛᱮ ᱛᱮᱦᱮᱧ ᱫᱚ ᱢᱳᱵᱟᱭᱤᱞ ᱮᱢ ᱵᱟᱝ ᱦᱩᱭ ᱠᱟᱱᱟ᱾ ᱟᱫᱚ ᱵᱮᱥ ᱜᱟᱛᱮᱜ ᱠᱟᱱ ᱜᱮᱭᱟᱭ, ᱥᱮᱸᱫᱽᱨᱟᱭᱮᱫ ᱛᱟᱦᱮᱱᱟᱭ ᱢᱤᱫ ᱜᱷᱟᱹᱲᱤᱡ ᱢᱳᱵᱟᱭᱤᱞ, ᱠᱷᱚᱡᱚᱜ ᱠᱟᱱ ᱛᱟᱦᱮᱱᱟᱭ᱾ ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱫᱚᱥᱟᱨ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱛᱮᱦᱮᱧ ᱫᱚ ᱱᱟᱦᱟᱜ ᱢᱟᱹᱭ ᱫᱚᱭ ᱵᱮᱨᱮᱫ ᱟᱠᱟᱱᱟ, ᱞᱮᱴ ᱧᱚᱜ ᱜᱮᱭ ᱵᱮᱨᱮᱫ ᱟᱠᱟᱱᱟ᱾ ᱟᱨ ᱵᱮᱨᱮᱫ ᱠᱟᱛᱮᱫ ᱫᱚ ᱟᱭᱟᱜ ᱨᱩᱴᱤᱱ ᱡᱟᱦᱟᱸ ᱢᱮᱱᱟᱜ ᱛᱟᱭᱟ ᱢᱳᱵᱟᱭᱤᱞ ᱧᱮᱞ ᱨᱮᱭᱟᱜ, ᱛᱚ ᱚᱱᱟ ᱫᱚ ᱱᱟᱦᱟᱜ ᱵᱟᱹᱞᱤᱥ ᱞᱟᱛᱟᱨ ᱨᱮ ᱢᱳᱵᱟᱭᱤᱞ ᱛᱟᱦᱮᱱ ᱠᱟᱱᱟ᱾ ᱵᱟᱹᱞᱤᱥ ᱞᱟᱛᱟᱨ ᱠᱷᱚᱱᱟᱜ ᱟᱡ ᱥᱮᱸᱫᱽᱨᱟᱭ ᱧᱟᱢᱟᱭ ᱢᱳᱵᱟᱭᱤᱞ ᱟᱨ ᱵᱷᱤᱰᱤᱭᱳ ᱠᱚᱭ ᱧᱮᱞᱟᱭ᱾ ᱪᱩᱢᱩ ᱫᱮ ᱛᱚ ᱥᱚᱵᱟᱭᱠᱮ, ᱪᱩᱢᱩ ᱫᱟᱣ ᱛᱚ᱾ ᱵᱟᱭ ᱮᱢᱚᱜ, ᱵᱟᱭ ᱮᱢᱚᱜ, ᱵᱟᱭ ᱮᱢᱚᱜ᱾ ᱥᱚᱢᱚᱭ ᱨᱮ ᱪᱩᱢᱩ ᱦᱚᱸᱭ ᱮᱢᱚᱜ ᱜᱮᱭᱟ᱾ ᱛᱚ ᱩᱱᱤ ᱫᱚ ᱱᱟᱦᱟᱜ ᱢᱳᱵᱟᱭᱤᱞ ᱫᱚ ᱵᱟᱹᱞᱤᱥ ᱞᱟᱛᱟᱨ ᱨᱮ ᱛᱟᱦᱮᱱᱟ, ᱚᱸᱰᱮ ᱠᱷᱚᱱ ᱢᱳᱵᱟᱭᱤᱞ ᱩᱰᱩᱠ ᱠᱟᱛᱮ ᱞᱚᱠ ᱮ ᱨᱟᱲᱟ ᱦᱚᱪᱚᱣᱟᱜᱼᱟᱭ᱾ ᱞᱚᱠ ᱨᱟᱲᱟᱣᱟᱭ ᱠᱷᱟᱡ ᱢᱚᱴᱟᱢᱩᱴᱤ ᱟᱭᱟᱜ ᱢᱚᱱ ᱠᱩᱥᱤ ᱞᱮᱠᱟᱛᱮ 1 ᱜᱷᱚᱱᱴᱟ 1.5 ᱜᱷᱚᱱᱴᱟ ᱵᱷᱤᱰᱤᱭᱳᱭ ᱧᱮᱞᱟ᱾ ᱵᱷᱤᱰᱤᱭᱳ ᱧᱮᱞ ᱯᱩᱨᱟᱹᱣ ᱨᱮ ᱛᱟᱨᱯᱚᱨᱮ ᱫᱚ ᱦᱟᱸᱜ ᱵᱟᱨᱦᱮ ᱥᱮᱫ ᱫᱟᱬᱟᱱᱮ ᱩᱰᱩᱠ ᱠᱟᱜᱼᱟ, ᱵᱟᱨᱦᱮ ᱥᱮᱫ ᱫᱟᱬᱟᱱᱮ ᱩᱰᱩᱠᱚᱜᱼᱟᱭ᱾ ᱛᱚ ᱛᱮᱦᱮᱧ ᱦᱚᱸ ᱚᱱᱠᱟ ᱜᱮ ᱱᱟᱦᱟᱜ ᱧᱮᱞ ᱵᱷᱟᱜᱟᱣ ᱠᱟᱱᱟᱭ ᱟᱨ ᱵᱟᱨᱦᱮ ᱥᱮᱫ ᱦᱚᱸᱭ ᱫᱟᱬᱟᱱ ᱱᱟᱦᱟᱜ ᱩᱰᱩᱠ ᱠᱟᱱᱟ᱾ ᱟᱨ ᱴᱮᱸᱜᱮ ᱴᱮᱸᱜᱮ ᱫᱮ ᱵᱟ, ᱴᱮᱸᱜᱮ ᱴᱮᱸᱜᱮ᱾ ᱟᱨ ᱴᱮᱸᱜᱮ ᱴᱮᱸᱜᱮ ᱵᱷᱤᱰᱤᱭᱳ ᱫᱚ ᱱᱤᱛ ᱦᱚᱸᱭ ᱧᱮᱞ ᱜᱮᱭᱟᱭ ᱟᱨ ᱟᱹᱰᱤ ᱜᱮ ᱠᱩᱥᱤᱭᱟᱜᱼᱟ᱾ ᱡᱩᱫᱤ ᱨᱟᱜᱟᱭ, ᱟᱹᱰᱤ ᱠᱟᱡᱟᱠ ᱮ ᱨᱟᱜᱟ, ᱪᱮᱫ ᱪᱚᱝ ᱚᱥᱩᱵᱤᱫᱷᱟ ᱞᱟᱹᱜᱤᱫ ᱛᱮ ᱨᱟᱜ ᱮᱫᱟ, ᱦᱚᱭᱛᱳ ᱦᱟᱱᱟ ᱵᱟᱭ ᱧᱟᱢ ᱠᱟᱜᱼᱟ, ᱱᱚᱣᱟ ᱵᱟᱭ ᱧᱟᱢ ᱠᱟᱜᱼᱟ, ᱥᱮ ᱨᱟᱨᱟᱜ ᱠᱟᱱᱟᱭ ᱯᱟᱥᱮᱡ᱾ ᱛᱚ ᱱᱟᱦᱟᱜ ᱛᱚᱠᱷᱚᱱ ᱴᱮᱸᱜᱮ ᱴᱮᱸᱜᱮ ᱥᱮᱨᱮᱧ ᱡᱚᱲᱟᱣᱟᱭ ᱠᱷᱟᱡ ᱜᱮ ᱵᱟᱥ ᱪᱩᱯ, ᱟᱨ ᱪᱮᱫ ᱦᱚᱸ ᱵᱟᱝ ᱞᱟᱜᱟᱣᱮᱭᱟ, ᱥᱟᱱᱛᱤᱭᱮᱱᱟᱭ᱾ ᱛᱮᱦᱮᱧ ᱫᱚ ᱢᱚᱝᱜᱚᱞ ᱵᱟᱨ ᱠᱟᱱᱟ ᱟᱨ ᱛᱮᱦᱮᱧ ᱫᱚ ᱱᱟᱦᱟᱜ ᱵᱟᱡᱟᱨ ᱨᱮᱭᱟᱜ ᱫᱤᱱ ᱠᱟᱱᱟ, ᱡᱟᱦᱟᱸ ᱫᱚ ᱤᱧ ᱱᱟᱦᱟᱜ ᱚᱠᱟ ᱥᱠᱩᱞ ᱨᱮᱧ ᱪᱟᱞᱟᱜ ᱠᱟᱱᱟ, ᱚᱱᱟ ᱥᱠᱩᱞ ᱨᱮ ᱵᱟᱨᱭᱟ ᱵᱟᱡᱟᱨ ᱧᱟᱢᱚᱜᱼᱟ ᱰᱟᱦᱟᱨ ᱨᱮ, ᱛᱚ ᱟᱹᱰᱤ ᱜᱮ ᱞᱮᱴᱚᱜᱼᱟ᱾ ᱛᱚ ᱡᱟᱨ ᱡᱚᱱᱱᱚ ᱱᱟᱦᱟᱜ ᱛᱮᱦᱮᱧ ᱫᱚ ᱩᱥᱟᱹᱨᱟ ᱩᱥᱟᱹᱨᱟ ᱜᱤᱧ ᱩᱰᱩᱠᱚᱜᱼᱟ᱾ ᱟᱨ ᱢᱟᱹᱭ ᱦᱚᱸ ᱱᱟᱦᱟᱜ ᱟᱹᱰᱤ ᱜᱷᱟᱹᱲᱤᱡ ᱤᱧ ᱥᱚᱸᱜᱮ ᱜᱟᱛᱮᱜ ᱨᱮᱱᱟᱜ ᱚᱠᱛᱚ ᱱᱟᱦᱟᱜ ᱵᱟᱭ ᱧᱟᱢᱟ᱾ ᱟᱫᱚ ᱱᱚᱜᱼᱚᱭ ᱫᱟᱬᱟ ᱦᱚᱪᱚᱭᱮᱫᱤᱧ ᱠᱟᱱᱟᱭ, ᱢᱤᱛᱟᱹᱧ ᱠᱟᱱᱟᱭ, "ᱟᱥᱮᱱᱤᱧ ᱢᱮ, ᱜᱷᱩᱢᱟᱹᱣᱤᱧ ᱢᱮ᱾" ᱴᱷᱤᱠ ᱜᱮᱭᱟ, ᱯᱷᱮᱰ ᱠᱟᱜ ᱞᱮᱜᱤᱧ᱾ ᱛᱚ ᱴᱟᱭᱤᱢ ᱱᱟᱦᱟᱜ ᱚᱱᱠᱟ ᱜᱮ ᱵᱟᱝ ᱧᱟᱢᱚᱜᱼᱟ ᱦᱟᱸᱜ ᱵᱟᱹᱲᱛᱤ᱾ ᱛᱚ ᱢᱤᱫ ᱜᱷᱟᱹᱲᱤ ᱜᱮ ᱱᱟᱦᱟᱜ, ᱱᱤᱛᱚᱜ ᱴᱟᱭᱤᱢ ᱫᱚ ᱦᱩᱭᱩᱜ ᱠᱟᱱᱟ 8:30᱾ ᱢᱚᱴᱟᱢᱩᱴᱤ ᱛᱮᱦᱮᱧ ᱫᱚ ᱱᱟᱦᱟᱜ ᱩᱥᱟᱹᱨᱟ ᱥᱳᱣᱟ ᱱᱚᱴᱟ, 9:30 ᱢᱚᱫᱽᱫᱷᱮ ᱨᱮᱜᱮ ᱩᱰᱩᱠᱚᱜ ᱦᱩᱭᱩᱜᱼᱟ, ᱪᱮᱫᱟᱜ ᱥᱮ ᱰᱟᱦᱟᱨ ᱦᱚᱸ 40-45 ᱢᱤᱱᱤᱴ ᱨᱮᱱᱟᱜ ᱰᱟᱦᱟᱨ ᱠᱟᱱᱟ ᱵᱟᱭᱤᱠ ᱛᱮ, ᱟᱨ ᱞᱟᱭᱤᱱ ᱜᱟᱹᱰᱤ ᱠᱷᱟᱱ ᱫᱚ ᱟᱨᱦᱚᱸ ᱵᱟᱹᱲᱛᱤ ᱚᱠᱛᱚ ᱞᱟᱜᱟᱜ ᱠᱟᱱᱟ᱾ ᱛᱚ ᱡᱟᱨ ᱡᱚᱱᱱᱚ ᱵᱟᱭᱤᱠ ᱛᱮᱜᱮ ᱪᱟᱞᱟᱣ ᱫᱚ ᱦᱩᱭᱩᱜ ᱠᱟᱱᱟ, ᱡᱟᱦᱟᱸ ᱯᱟᱹᱦᱤᱞ ᱵᱷᱤᱰᱤᱭᱳ ᱨᱮᱦᱚᱸᱧ ᱞᱟᱹᱭ ᱟᱠᱟᱫ ᱵᱚᱱᱟ᱾ ᱪᱮᱫ ᱦᱟᱸᱜ ᱢᱤᱫᱴᱮᱡ ᱱᱤᱥᱟᱹ ᱢᱮᱱᱟᱜ ᱛᱟᱭᱟ ᱴᱷᱮᱸᱜᱟ ᱥᱟᱵ ᱨᱮᱭᱟᱜ᱾ ᱱᱚᱜᱼᱚᱭ ᱟᱫᱚ ᱴᱷᱮᱸᱜᱟᱭ ᱥᱟᱵ ᱠᱮᱫᱟ, ᱠᱷᱩᱵ ᱠᱩᱥᱤ ᱱᱤᱛᱚᱜ ᱫᱚ᱾ ᱟᱨ ᱱᱤᱝᱠᱟᱭ ᱫᱟᱬᱟᱱᱟ ᱫᱤᱱᱟᱹᱢ ᱫᱤᱱ᱾ ᱟᱪᱪᱷᱟ, ᱱᱤᱛᱚᱜ ᱫᱚ ᱜᱚᱴᱟ ᱟᱹᱛᱩ ᱞᱤᱧ ᱫᱟᱬᱟ ᱯᱩᱨᱟᱹᱣ ᱠᱮᱫᱟ, ᱟᱨ ᱱᱤᱛᱚᱜ ᱫᱚ ᱱᱟᱦᱟᱜ ᱪᱟ ᱧᱩ ᱨᱮᱭᱟᱜ ᱚᱠᱛᱚ᱾ ᱟᱫᱚ ᱱᱤᱛᱚᱜ ᱪᱟ ᱧᱩ ᱱᱟᱦᱟᱜ ᱞᱤᱧ ᱪᱟᱞᱟᱜ ᱞᱟᱹᱜᱤᱫ᱾ ᱟᱨ ᱫᱚᱠᱟᱱ ᱠᱷᱚᱱᱟᱜ ᱱᱤᱛᱚᱜ ᱫᱚ ᱵᱤᱥᱠᱩᱴ ᱮ ᱟᱹᱜᱩ ᱠᱟᱫᱟ᱾ ᱟᱨ ᱱᱤᱛᱚᱜ ᱫᱚ ᱚᱱᱮᱧ ᱢᱮᱱ ᱠᱮᱫ ᱞᱮᱠᱟ ᱪᱟ ᱧᱩ ᱨᱮᱭᱟᱜ ᱯᱟᱞᱟ, ᱪᱟᱭ ᱧᱩᱭᱟ ᱱᱤᱛᱚᱜ ᱫᱚ᱾ ᱛᱚ ᱵᱮᱥᱤ ᱫᱚ ᱱᱟᱦᱟᱜ ᱪᱟ ᱫᱚ ᱵᱟᱞᱮ ᱧᱩ ᱦᱚᱪᱚᱭᱮᱫᱮ ᱠᱟᱱᱟ, ᱢᱤᱫ ᱵᱟᱨ ᱴᱷᱚᱯ ᱜᱮᱞᱮ ᱧᱩ ᱦᱚᱪᱚᱭᱮᱭᱟ ᱦᱟᱸᱜ᱾ ᱫᱟᱣ ᱢᱟ ᱠᱟᱫᱟ ᱠᱩᱠᱩᱴ ᱫᱟᱣ, ᱫᱟᱣ᱾ ᱦᱮᱸ, ᱤᱧ ᱫᱚ ᱮᱢᱟᱫᱮᱭᱟ᱾ ᱟᱨᱦᱚᱸ? ᱟᱪᱪᱷᱟ, ᱫᱮᱱ᱾ ᱦᱮᱸ᱾ ᱟᱨ ᱟᱢ ᱫᱚ ᱪᱮᱫ? ᱟᱢ ᱫᱚ ᱪᱮᱫ ᱮᱢᱟᱢ? ᱟᱢ? ᱪᱟᱵᱟᱭᱮᱱ ᱦᱟᱱᱮ, ᱵᱟᱹᱱᱩᱜ ᱢᱟ, ᱠᱩᱠᱩᱴ ᱢᱟ ᱱᱚᱰᱮ ᱵᱟᱹᱱᱩᱜ᱾ ᱪᱮᱫ ᱮᱢᱟᱢ? ᱱᱚᱰᱮ ᱠᱷᱚᱱᱟᱜ ᱜᱮ? ᱦᱟᱛᱟᱣ ᱪᱟᱵᱟ ᱠᱮᱫᱟ ᱟᱨᱦᱚᱸ᱾ ᱪᱮᱫ? ᱵᱟᱯᱨᱮ, ᱪᱟ ᱧᱩ ᱠᱟᱱᱟ, ᱪᱟ ᱵᱟᱹᱞᱤ᱾ ᱟᱨ ᱱᱤᱛᱚᱜ ᱫᱚ ᱟᱹᱞᱤᱧ ᱞᱤᱧ ᱦᱮᱡ ᱟᱠᱟᱱᱟ ᱫᱚᱠᱟᱱᱫᱟᱨᱚᱜ ᱞᱟᱹᱜᱤᱫ᱾ ᱯᱟᱯᱟ ᱫᱚ ᱦᱩᱭᱩᱜ ᱠᱟᱱᱟ ᱟᱹᱠᱷᱨᱤᱧᱟᱭ ᱪᱮ ᱟᱡ ᱜᱮᱭ ᱡᱚᱢ ᱮᱫᱟ᱾ ᱛᱚ ᱚᱱᱟᱜᱮ ᱦᱩᱭᱩᱜ ᱠᱟᱱᱟ ᱢᱩᱥᱠᱤᱞ᱾ ᱟᱨ ᱱᱚᱣᱟ ᱫᱚᱠᱟᱱ ᱨᱮ ᱦᱮᱡ ᱞᱮᱱ ᱠᱷᱟᱡ ᱫᱚ, ᱢᱟᱱᱮ, ᱫᱚᱠᱟᱱ ᱵᱷᱤᱛᱨᱤ ᱨᱮ ᱡᱟᱦᱟᱸᱭ ᱠᱚ ᱵᱚᱞᱚᱜ ᱠᱟᱱᱟ, ᱞᱟᱹᱴᱩ ᱵᱟ ᱫᱚᱠᱟᱱ ᱵᱷᱤᱛᱨᱤ ᱨᱮ ᱛᱟᱦᱮᱱ ᱠᱟᱱᱟ, ᱛᱚ ᱩᱱᱤ ᱦᱚᱸᱭ ᱞᱟᱜᱟ ᱤᱫᱤ ᱠᱟᱱᱟ᱾ ᱟᱫᱚ ᱱᱤᱛ ᱟᱹᱞᱤᱧ ᱞᱤᱧ ᱫᱩᱲᱩᱵ ᱠᱟᱱᱟ ᱚᱱᱟᱛᱮ ᱱᱟᱦᱟᱜ᱾ ᱟᱫᱚ ᱞᱟᱜᱟ ᱧᱤᱨ ᱠᱟᱫᱮᱭᱟ ᱩᱱᱤ ᱫᱚ᱾ ᱟᱨ ᱟᱡ ᱜᱮᱭ ᱡᱚᱢ ᱮᱫᱟ ᱮᱱᱛᱮᱫ ᱞᱟᱹᱰᱩ ᱠᱚᱫᱚ᱾ ᱟᱡ ᱫᱚ ᱪᱮᱫ ᱟᱹᱠᱷᱨᱤᱧᱟ? ᱯᱟᱯᱟ ᱛᱟᱹᱞᱤᱧ ᱫᱚ ᱱᱤᱛᱚᱜ ᱱᱟᱦᱟᱜ ᱫᱟᱠᱟ ᱡᱚᱢ ᱞᱤᱧ ᱫᱩᱲᱩᱵᱚᱜᱼᱟ᱾ ᱟᱨ ᱟᱹᱛᱩ ᱚᱲᱟᱜ ᱨᱮᱱ ᱦᱚᱲ ᱫᱚ ᱪᱮᱫ ᱟᱨ ᱛᱟᱦᱮᱱᱟ ᱵᱨᱮᱠᱯᱷᱟᱥᱴ ᱠᱚᱫᱚ, ᱥᱤᱫᱷᱟᱹ ᱮᱠᱫᱚᱢ ᱰᱟᱭᱨᱮᱠᱴ ᱞᱟᱧᱪ᱾ ᱟᱫᱚ ᱱᱚᱣᱟ ᱫᱚ ᱡᱤᱞ ᱩᱛᱩ ᱱᱟᱦᱟᱜ ᱢᱮᱱᱟᱜᱼᱟ ᱦᱚᱞᱟ ᱧᱤᱫᱟᱹ ᱨᱮᱭᱟᱜ, ᱟᱨ ᱢᱤᱫᱴᱮᱱ ᱵᱤᱞᱤ ᱛᱤᱠᱤ ᱢᱮᱱᱟᱜᱼᱟ, ᱚᱱᱟ ᱫᱚ ᱱᱟᱦᱟᱜ ᱵᱟᱨᱟᱵᱟᱨᱤ ᱛᱮ ᱦᱟᱹᱴᱤᱧ ᱠᱟᱛᱮ ᱵᱩᱱᱩ ᱛᱟᱹᱞᱤᱧ ᱱᱟᱦᱟᱜ ᱞᱤᱧ ᱡᱚᱢᱟ ᱱᱤᱛᱚᱜ᱾ ᱟᱨ ᱠᱷᱩᱵ ᱮ ᱠᱩᱥᱤᱭᱟᱜ ᱠᱟᱱᱟ ᱵᱤᱞᱤ᱾ ᱵᱤᱞᱤ ᱟᱨ ᱡᱤᱞ ᱦᱚᱸ ᱱᱟᱥᱮᱭᱟᱜ ᱮ ᱡᱚᱢᱟ᱾ ᱥᱟᱫᱟᱣᱟᱜ ᱦᱟᱝ? ᱟᱪᱪᱷᱟ᱾ ᱡᱚᱡᱚᱢ ᱨᱮᱱ ᱫᱚ ᱮᱠᱥᱯᱟᱨᱴ ᱫᱚᱭ ᱵᱟᱝ ᱠᱟᱱᱟ, ᱛᱚᱵᱮ ᱪᱮᱫ ᱪᱚᱝ ᱟᱫᱚ ᱥᱚᱢᱚᱭ ᱨᱮ ᱠᱩᱥᱤᱭᱟᱜ ᱛᱮ ᱟᱨᱠᱤ ᱡᱚᱢᱟᱭ, ᱵᱟᱝᱠᱷᱟᱡ ᱫᱚ ᱡᱚᱢ ᱥᱮᱫ ᱫᱚ ᱱᱩᱭ ᱜᱤᱫᱽᱨᱟᱹ ᱫᱚ ᱵᱟᱹᱱᱩᱭᱟ ᱱᱟᱦᱟᱜ᱾ ᱜᱟᱛᱮ ᱵᱟᱲᱟᱭ, ᱫᱟᱬᱟ ᱵᱟᱲᱟᱭ, ᱤᱱᱟᱹ ᱠᱚᱜᱮ᱾ ᱟᱫᱚ ᱠᱷᱩᱵ ᱠᱚᱢᱮ ᱡᱚᱢᱟ᱾ ᱡᱟᱦᱟᱸ ᱛᱤᱱᱟᱹᱜ ᱢᱚᱡᱽ ᱡᱤᱱᱤᱥ ᱜᱮ ᱦᱩᱭ ᱦᱚᱪᱚᱣᱟᱱ, ᱩᱱᱟᱹᱜ ᱫᱚ ᱱᱟᱦᱟᱜ ᱵᱟᱭ ᱡᱚᱢᱟ ᱢᱮᱱᱟ᱾ ᱱᱟ᱾ ᱥᱤᱵᱤᱞ ᱠᱟᱱᱟ? ᱯᱟᱯᱟ? ᱦᱮᱸ, ᱟᱡ ᱚᱠᱟ ᱠᱟᱜ ᱠᱟᱱᱟ ᱛᱮ? ᱟᱪᱪᱷᱟ᱾ ᱥᱤᱵᱤᱞ ᱠᱟᱱᱟ ᱫᱟᱫᱟ? ᱫᱟᱫᱟ, ᱱᱚᱛᱮ ᱠᱚᱭᱚᱜ ᱢᱮᱥᱮ᱾ ᱥᱤᱵᱤᱞ ᱠᱟᱱᱟ? ᱥᱮ ᱫᱟᱜ ᱱᱟᱦᱟᱜ ᱟᱹᱜᱩ ᱠᱟᱜ ᱥᱮ ᱫᱟᱜ? ᱛᱚ ᱡᱟᱭᱦᱳᱠ, ᱱᱤᱛᱚᱜ ᱡᱚᱡᱚᱢ ᱫᱷᱩᱨᱟᱹᱜ ᱦᱩᱭᱩᱜᱼᱟ᱾ ᱴᱟᱭᱤᱢ ᱦᱚᱸ ᱱᱟᱜ ᱦᱩᱭ ᱦᱤᱡᱩᱜ ᱠᱟᱱᱟ᱾ ᱛᱚᱵᱮ ᱮᱠᱪᱩᱭᱮᱞᱤ ᱫᱚ ᱥᱠᱩᱞ ᱪᱟᱞᱟᱜ ᱞᱟᱹᱜᱤᱫ ᱨᱮᱰᱤ ᱞᱮᱱ ᱛᱟᱵᱚᱱᱟ, ᱟᱨ ᱥᱠᱩᱞ ᱪᱟᱞᱟᱣ ᱫᱚ ᱱᱟᱦᱟᱜ ᱵᱟᱝ ᱦᱩᱭ ᱞᱮᱱᱟ᱾ ᱡᱟᱦᱟᱸ ᱚᱱᱟ ᱢᱤᱫᱴᱮᱱ ᱜᱷᱚᱴᱚᱱᱟ ᱟᱸᱡᱚᱢ ᱮᱱᱟ, ᱠᱷᱚᱵᱚᱨ ᱦᱮᱡ ᱮᱱᱟ, ᱛᱚ ᱮᱢᱟᱨᱡᱮᱱᱥᱤ ᱨᱮ ᱦᱚᱥᱯᱤᱴᱟᱞ ᱨᱮ ᱢᱤᱫ ᱦᱚᱲᱮ ᱵᱷᱚᱨᱛᱤᱜ ᱠᱟᱱ ᱛᱟᱞᱮᱭᱟ, ᱛᱚ ᱚᱸᱰᱮ ᱜᱮ ᱱᱟᱦᱟᱜ ᱪᱟᱞᱟᱣ ᱦᱩᱭᱩᱜ ᱠᱟᱱᱟ᱾ ᱢᱮᱰᱤᱠᱮᱞ ᱠᱷᱚᱱᱟᱜ ᱨᱩᱣᱟᱹᱲᱚᱜ ᱛᱟᱭᱚᱢ ᱨᱮᱫᱚ ᱰᱟᱦᱟᱨ ᱨᱮ ᱧᱟᱢ ᱦᱩᱭᱱᱟ, ᱡᱟᱦᱟᱸ ᱫᱚ ᱠᱷᱩᱥᱤᱨ ᱵᱷᱟᱱᱰᱟᱨ ᱤᱭᱩᱴᱩᱵᱽ ᱪᱮᱱᱮᱞ ᱥᱮ ᱯᱷᱮᱥᱵᱩᱠ ᱯᱮᱡᱽ ᱨᱮᱯᱮ ᱧᱮᱞ ᱫᱟᱲᱮ ᱟᱠᱟᱫᱼᱟ ᱱᱚᱣᱟ ᱵᱷᱤᱰᱤᱭᱳ, ᱟᱨ ᱡᱟᱦᱟᱸ ᱱᱚᱣᱟ ᱚᱲᱟᱜ ᱮ ᱛᱮᱭᱟᱨ ᱠᱟᱣᱫᱮᱭᱟ᱾ ᱛᱚ ᱚᱱᱟ ᱰᱟᱦᱟᱨ ᱛᱮᱜᱮ ᱱᱟᱦᱟᱜ ᱨᱩᱣᱟᱹᱲ ᱦᱩᱭᱱᱟ᱾ তোমার তো নতুন বাড়ি হয়ে গেল, খুশি তো? হ্যাঁ, আমি অনেক খুশি। অনেক খুশি? খুশি? তুমি কান্না করছো নাকি? কান্না করছো কেন? ᱛᱚᱵᱮ ᱢᱮᱰᱤᱠᱮᱞ ᱠᱷᱚᱱᱟᱜ ᱫᱚᱧ ᱨᱩᱣᱟᱹᱲ ᱛᱮᱧ ᱦᱮᱡ ᱮᱱ ᱛᱟᱵᱚᱱᱟ, ᱟᱨ ᱱᱤᱛᱚᱜ ᱱᱟᱦᱟᱜ ᱵᱟᱹᱭᱦᱟᱹᱲ ᱥᱮᱫ ᱤᱧ ᱦᱮᱡ ᱟᱠᱟᱱᱟ᱾ ᱟᱨ ᱵᱟᱹᱭᱦᱟᱹᱲ ᱨᱮᱱᱟᱜ ᱦᱚᱸ ᱥᱤᱱ ᱯᱮ ᱧᱮᱞ ᱫᱟᱲᱮᱭᱟᱜ ᱠᱟᱱᱟ, ᱱᱚᱣᱟ ᱠᱚᱨᱮ ᱜᱚᱴᱟᱭ ᱜᱮ ᱱᱟᱦᱟᱜ ᱦᱩᱲᱩ ᱫᱚᱠᱚ ᱜᱮᱫ ᱜᱤᱛᱤᱡ ᱠᱟᱫᱟ᱾ ᱟᱨ ᱟᱞᱮᱭᱟᱜ ᱦᱩᱲᱩ ᱜᱮ ᱱᱟᱦᱟᱜ ᱱᱚᱛᱮ ᱨᱮ ᱧᱮᱞᱚᱜ ᱠᱟᱱ᱾ ᱛᱚ ᱟᱞᱮᱭᱟᱜ ᱦᱩᱲᱩ ᱜᱮ ᱱᱟᱦᱟᱜ ᱵᱟᱠᱚ ᱜᱮᱫ ᱠᱟᱜ ᱛᱟᱞᱮᱭᱟ, ᱵᱟᱹᱠᱤ ᱫᱚ ᱡᱚᱛᱚ ᱦᱚᱲᱟᱜ ᱦᱩᱲᱩ ᱠᱚᱫᱚ ᱱᱟᱦᱟᱜ ᱜᱮᱫ ᱠᱚᱫᱚ ᱦᱩᱭ ᱵᱟᱲᱟᱣ ᱠᱟᱱᱟ᱾ ᱟᱫᱚ ᱱᱚᱣᱟ ᱜᱮ ᱥᱚᱢᱚᱥᱥᱟ ᱦᱟᱸᱜ᱾ ᱦᱮᱡ ᱟᱠᱟᱱ ᱜᱮ, ᱥᱟᱶᱛᱮ ᱨᱮ ᱱᱟᱦᱟᱜ ᱤᱧᱨᱮᱱ ᱞᱟᱰᱞᱟ ᱦᱚᱸᱭ ᱦᱮᱡ ᱛᱚᱨᱟᱣ ᱠᱟᱱᱟ ᱤᱧ ᱥᱟᱛᱮ᱾ ᱛᱚ ᱱᱩᱭ ᱱᱟᱦᱟᱜ ᱯᱮ ᱧᱮᱞᱮ ᱠᱟᱱᱟ, ᱱᱩᱭᱟᱜ ᱧᱩᱛᱩᱢ ᱫᱚᱧ ᱫᱚᱦᱚ ᱟᱠᱟᱫ ᱛᱟᱭᱟ ᱞᱟᱰᱞᱟ᱾ ᱛᱚ ᱮᱠᱪᱩᱭᱮᱞ ᱫᱚ ᱱᱟᱦᱟᱜ ᱱᱩᱭ ᱨᱮᱱ ᱟᱡ ᱜᱚᱜᱚ ᱤᱧ ᱫᱚᱦᱚ ᱞᱮᱫᱮᱭᱟ, ᱟᱹᱥᱩᱞ ᱞᱮᱫᱮᱭᱟᱹᱧ ᱟᱨᱠᱤ, ᱯᱷᱟᱥᱴ ᱤᱧ ᱟᱹᱜᱩ ᱞᱮᱫᱮᱭᱟ᱾ ᱟᱨ ᱩᱱᱤ ᱨᱮᱱ ᱦᱚᱯᱚᱱ ᱠᱚ ᱦᱩᱭ ᱞᱮᱱᱟ ᱢᱚᱬᱮ ᱜᱚᱴᱮᱡ᱾ ᱛᱚ ᱢᱚᱬᱮ ᱜᱚᱴᱮᱡ ᱢᱚᱫᱽᱫᱷᱮ ᱨᱮ ᱯᱩᱱᱭᱟ ᱜᱮ ᱱᱟᱦᱟᱜ ᱞᱮᱰᱤᱥ ᱠᱚ ᱛᱟᱦᱮᱸ ᱠᱟᱱᱟ, ᱟᱨ ᱱᱩᱭ ᱜᱮ ᱮᱠᱞᱟᱭ ᱡᱮᱱᱴᱥ ᱠᱟᱱᱟᱭ᱾ ᱛᱚ ᱚᱱᱟᱛᱮ ᱱᱟᱦᱟᱜ ᱱᱩᱭᱟᱜ ᱧᱩᱛᱩᱢ ᱫᱚ ᱟᱹᱰᱤ ᱥᱚᱠ ᱛᱮᱧ ᱫᱚᱦᱚ ᱟᱠᱟᱫᱼᱟ ᱞᱟᱰᱞᱟ᱾ ᱛᱚ ᱟᱹᱰᱤ ᱵᱮᱥ ᱠᱟᱛᱷᱟ ᱠᱚᱭ ᱟᱸᱡᱚᱢᱟ, ᱟᱨ ᱟᱞᱮ ᱠᱚᱫᱚ ᱵᱟᱭ ᱵᱷᱩᱜ ᱞᱮᱭᱟ, ᱟᱨ ᱡᱟᱦᱟᱸᱭ ᱚᱪᱮᱱᱟ ᱦᱚᱲ ᱠᱚᱠᱚ ᱦᱤᱡᱩᱜᱼᱟ ᱛᱚ ᱩᱱᱠᱩ ᱫᱚ ᱠᱷᱩᱵ ᱡᱳᱨᱮ ᱵᱷᱩᱜ ᱟᱠᱚᱣᱟᱭ᱾ ᱟᱨ ᱪᱮᱫᱟᱜ ᱥᱮ ᱤᱧ ᱫᱚ ᱵᱟᱹᱭᱦᱟᱹᱲ ᱥᱮᱫ ᱛᱮᱦᱮᱧ ᱦᱮᱡ ᱟᱠᱟᱱᱟ, ᱦᱟᱱᱮ ᱦᱟᱱᱛᱮ ᱡᱟᱦᱟᱸ ᱦᱩᱲᱩ ᱜᱚᱰᱟ ᱱᱟᱦᱟᱜ ᱤᱧ ᱩᱫᱩᱜ ᱟᱵᱚᱱᱟ, ᱚᱱᱟ ᱠᱚ ᱦᱩᱲᱩ ᱜᱚᱰᱟ ᱫᱚ ᱱᱟᱦᱟᱜ ᱟᱞᱮᱭᱟᱜ ᱠᱟᱱ ᱜᱮᱭᱟ᱾ ᱛᱚ ᱦᱩᱲᱩ ᱜᱮᱫ ᱱᱟᱦᱟᱜ ᱵᱟᱝ ᱦᱩᱭ ᱠᱟᱱᱟ, ᱟᱨ ᱱᱚᱣᱟ ᱠᱚᱨᱮ ᱫᱚ ᱜᱮᱫ ᱦᱩᱭᱱᱟ, ᱡᱟᱦᱟᱸᱧ ᱢᱮᱱ ᱠᱮᱫᱟ ᱮᱠᱪᱩᱭᱮᱞ ᱫᱚ ᱱᱟᱦᱟᱜ᱾ ᱟᱨ ᱥᱟᱶᱛᱮ ᱦᱚᱸᱜᱼᱚᱭ ᱜᱟᱹᱭ ᱢᱮᱱᱟᱭ ᱛᱟᱞᱮᱭᱟ ᱱᱚᱰᱮ, ᱟᱨ ᱦᱟᱱᱛᱮ ᱧᱚᱜ ᱨᱮ ᱟᱨ ᱢᱤᱫᱴᱮᱡ ᱢᱮᱱᱟᱭᱟ, ᱦᱟᱹᱱᱤ ᱧᱮᱞ ᱧᱟᱢᱚᱜ ᱠᱟᱱ ᱟᱨᱟᱜ, ᱩᱱᱤ ᱫᱚ ᱵᱟᱝ, ᱩᱱᱤ ᱠᱷᱚᱱᱟᱜ ᱦᱟᱱᱛᱮ ᱧᱚᱜ ᱨᱮ ᱢᱤᱫᱴᱮᱡ ᱟᱨ ᱯᱩᱸᱰᱤᱡ ᱢᱮᱱᱟᱭᱟ᱾ ᱛᱚ ᱱᱩᱭ ᱯᱩᱸᱰ ᱜᱟᱹᱭ ᱟᱨ ᱦᱟᱱᱛᱮ ᱟᱨ ᱢᱤᱫᱴᱮᱡ ᱯᱩᱸᱰ ᱜᱟᱹᱭ, ᱵᱟᱱᱟ ᱦᱚᱲ ᱥᱮᱢ ᱮᱡᱽ ᱨᱮᱱ ᱜᱮ ᱢᱮᱱᱟᱜ ᱠᱤᱱᱟ᱾ ᱛᱚ ᱟᱫᱚ ᱱᱩᱭᱴᱟᱜ ᱱᱟᱦᱟᱜ ᱤᱧ ᱱᱟᱦᱟᱜ ᱤᱫᱤᱧ ᱦᱮᱡ ᱟᱠᱟᱱᱟ, ᱟᱨ ᱦᱟᱹᱱᱤᱴᱟᱜ ᱱᱟᱦᱟᱜ ᱚᱲᱟᱜ ᱨᱮᱱ ᱦᱚᱲ ᱠᱚ ᱤᱫᱤᱭᱮᱭᱟ᱾ ᱟᱨ ᱵᱟᱱᱟᱨ ᱢᱤᱫ ᱛᱮ ᱤᱫᱤ ᱦᱩᱭ ᱞᱮᱱ ᱠᱷᱟᱡ ᱫᱚ ᱢᱟᱱᱮ ᱠᱤᱱ ᱪᱷᱟᱴᱯᱟᱴᱟᱜ ᱟᱹᱠᱤᱱ, ᱫᱟᱹᱲᱟ ᱠᱤᱱ, ᱦᱟᱱᱛᱮ ᱱᱟᱛᱮ ᱠᱤᱱ ᱫᱟᱹᱲᱟ᱾ ᱛᱚ ᱚᱱᱮ ᱚᱱᱠᱟ ᱱᱟᱦᱟᱜ ᱦᱮᱡ ᱦᱩᱭ ᱠᱟᱱᱟ᱾ ᱟᱫᱚ ᱞᱟᱰᱞᱟ ᱥᱚᱸᱜᱮ ᱛᱮ ᱤᱧ ᱥᱚᱸᱜᱮ ᱫᱚ ᱫᱤᱱᱟᱹᱢ ᱫᱤᱱᱮ ᱦᱤᱡᱩᱜ ᱟᱭ᱾ ᱟᱫᱚ ᱱᱚᱣᱟ ᱱᱟᱦᱟᱜ ᱠᱷᱩᱭᱞᱤ ᱱᱟᱦᱟᱜ ᱱᱚᱰᱮ ᱠᱷᱚᱱᱟᱜ ᱱᱟᱦᱟᱜ ᱱᱩᱭᱟᱧ ᱩᱴᱠᱟᱹᱣ ᱞᱮᱛᱟᱭ ᱠᱷᱟᱡ ᱜᱮ ᱱᱩᱭ ᱞᱟᱰᱞᱟ ᱫᱚ ᱱᱟᱦᱟᱜ ᱚᱱᱟ ᱠᱷᱩᱭᱞᱤ ᱜᱮ ᱦᱟᱸᱜ ᱤᱭᱟᱹᱭᱟᱭ, ᱜᱮᱨᱟᱭ ᱟᱨ ᱚᱨ ᱛᱤᱸᱜᱩᱭᱟ, ᱦᱟᱱᱛᱮ ᱱᱟᱛᱮ ᱵᱟᱭ ᱫᱟᱹᱲ ᱦᱚᱪᱚᱭᱟ᱾ ᱟᱨ ᱱᱩᱭᱟᱜ, ᱱᱩᱭ ᱜᱟᱹᱭᱟᱜ ᱟᱨ ᱞᱟᱰᱞᱟ ᱛᱟᱹᱠᱤᱱᱟᱜ ᱫᱚ ᱟᱹᱰᱤ ᱥᱚᱛᱨᱩᱛᱟ ᱢᱮᱱᱟᱜᱼᱟ᱾ ᱪᱮᱫᱟᱜ ᱥᱮ ᱢᱟᱱᱮ ᱮᱠᱮ ᱚᱯᱚᱨ ᱵᱟᱹᱠᱤᱱ ᱧᱮᱞ ᱥᱟᱦᱟᱜᱼᱟ᱾ ᱞᱟᱰᱞᱟ ᱡᱩᱫᱤ ᱥᱩᱨ ᱨᱮ ᱦᱤᱡᱩᱜᱼᱟ ᱛᱚ ᱱᱩᱭ ᱫᱚ ᱠᱤᱱᱛᱩ ᱟᱹᱰᱤ ᱡᱳᱨᱮ ᱞᱟᱜᱟᱭᱮᱭᱟ, ᱱᱩᱭ ᱜᱟᱹᱭ ᱫᱚ ᱟᱹᱰᱤ ᱡᱳᱨᱮ ᱞᱟᱜᱟᱭᱮᱭᱟ, ᱦᱩᱴᱤᱫᱮᱭᱟᱭ᱾ ᱛᱚ ᱱᱟᱦᱟᱜ ᱩᱱᱠᱤᱱᱟᱜ ᱨᱤᱞᱮᱥᱚᱱ ᱫᱚ ᱦᱚᱸ ᱚᱱᱠᱟ ᱜᱮ ᱢᱮᱱᱟᱜ ᱛᱟᱹᱠᱤᱱᱟ᱾ ᱟᱫᱚ ᱱᱚᱣᱟ ᱴᱟᱭᱤᱢ ᱫᱚ ᱫᱤᱱᱟᱹᱢ ᱫᱤᱱ ᱱᱟᱦᱟᱜ ᱟᱞᱮ ᱯᱷᱩᱴᱵᱚᱞ ᱫᱚᱞᱮ ᱠᱷᱮᱞᱮᱫ ᱠᱟᱱ ᱛᱟᱦᱮᱱᱚᱜ ᱞᱟᱦᱟᱛᱮ, ᱟᱫᱚ ᱱᱮᱛᱟᱨ ᱫᱚ ᱨᱮᱭᱟᱲ ᱫᱤᱱ ᱱᱟᱦᱟᱜ ᱦᱮᱡ ᱮᱱᱟ᱾ ᱟᱨ ᱫᱮᱵᱤ ᱠᱟᱹᱞᱤ ᱤᱱᱟᱹ ᱛᱟᱭᱚᱢ ᱠᱟᱛᱮ ᱱᱟᱦᱟᱜ ᱵᱚᱞ ᱜᱟᱛᱮᱜ ᱫᱚ ᱤᱱᱟᱹ ᱠᱚᱢ ᱥᱚᱢ ᱦᱩᱭᱩᱜᱼᱟ ᱛᱚ, ᱴᱩᱨᱱᱟᱢᱮᱱᱴ ᱠᱚ ᱱᱟᱦᱟᱜ ᱟᱹᱰᱤ ᱜᱟᱱ ᱫᱚ ᱵᱟᱝ ᱛᱟᱦᱮᱱᱟ᱾ ᱟᱨ ᱡᱟᱦᱟᱸ ᱟᱞᱮ ᱥᱮᱫ ᱫᱚ ᱤᱱᱟᱹ ᱵᱚᱞᱛᱮ ᱜᱮᱞᱮ ᱵᱟᱝ ᱜᱮ ᱱᱟᱦᱟᱜ ᱵᱟᱠᱚ ᱟᱲᱟᱜ ᱜᱮᱭᱟ᱾ ᱛᱚ ᱫᱷᱤᱨᱮ ᱫᱷᱤᱨᱮ ᱵᱟᱹᱭ ᱵᱟᱹᱭ ᱛᱮ ᱱᱟᱦᱟᱜ ᱟᱞᱮ ᱠᱚ ᱦᱚᱸ ᱢᱟᱱᱮ ᱯᱨᱮᱠᱴᱤᱥ ᱞᱮ ᱵᱟᱹᱜᱤᱭᱟ᱾ ᱟᱨ ᱚᱱᱮ ᱚᱱᱠᱟ ᱜᱮ᱾ ᱟᱫᱚ ᱱᱚᱣᱟ ᱴᱟᱭᱤᱢ ᱨᱮᱫᱚ ᱤᱧ ᱫᱚ ᱮᱠᱪᱩᱭᱮᱞ ᱜᱟᱹᱭ ᱠᱚᱫᱚ ᱥᱮ ᱱᱚᱣᱟ ᱵᱟᱹᱭᱦᱟᱹᱲ ᱧᱮᱧᱮᱞ ᱠᱚᱦᱚᱸ ᱵᱟᱹᱧ ᱦᱮᱡ ᱵᱟᱲᱟᱜᱼᱟ᱾ ᱟᱫᱚ ᱡᱮᱦᱮᱛᱩ ᱵᱚᱞ ᱠᱷᱮᱞ ᱠᱚ ᱱᱟᱦᱟᱜ ᱵᱟᱝ ᱦᱩᱭᱩᱜ ᱠᱟᱱᱟ, ᱛᱚ ᱪᱮᱫ ᱮ ᱪᱤᱠᱟᱹᱭᱟ? ᱚᱲᱟᱜ ᱨᱮᱱᱟᱜ ᱦᱚᱸ ᱱᱟᱥᱮᱭᱟᱜ ᱠᱟᱹᱢᱤ, ᱜᱚᱲᱚ ᱨᱮ ᱡᱩᱫᱤ ᱤᱧ ᱜᱚᱲᱚ ᱠᱚ ᱠᱷᱟᱱ ᱠᱷᱟᱡ, ᱦᱮᱸ ᱥᱮ? ᱛᱚ ᱚᱱᱟᱛᱮ ᱱᱟᱦᱟᱜ ᱤᱧ ᱦᱮᱡ ᱟᱠᱟᱱ ᱛᱟᱵᱚᱱᱟ ᱜᱟᱹᱭ ᱤᱫᱤ ᱦᱟᱸᱜ᱾ ᱢᱟᱹᱭ ᱫᱚ ᱦᱟᱸᱜ ᱢᱮᱰᱤᱠᱮᱞ ᱠᱷᱚᱱᱟᱜ ᱟᱹᱰᱤ ᱜᱷᱟᱹᱲᱤᱡ ᱛᱟᱦᱮᱸᱭᱮᱱᱟ ᱛᱚ, ᱢᱚᱴᱟᱢᱩᱴᱤ 12 ᱵᱟᱡᱮ ᱞᱮ ᱪᱟᱞᱟᱣ ᱞᱮᱱᱟ ᱟᱨ ᱟᱞᱮ ᱨᱩᱣᱟᱹᱲ ᱮᱱᱟ 4 ᱵᱟᱡᱮ ᱥᱮᱫ᱾ ᱛᱚ ᱢᱚᱴᱟᱢᱩᱴᱤ ᱩᱱᱤ ᱫᱚ ᱞᱟᱸᱜᱟᱭᱮᱱᱟᱭ ᱤᱱᱟᱹ ᱛᱮᱜᱮ᱾ ᱟᱫᱚ ᱱᱤᱛᱚᱜ ᱫᱚ ᱱᱟᱦᱟᱜ ᱚᱲᱟᱜ ᱨᱮ ᱜᱤᱛᱤᱡ ᱟᱠᱟᱱᱟ᱾ ᱟᱫᱚ ᱩᱱᱤ ᱫᱚ ᱚᱱᱟ ᱛᱮᱜᱮ ᱱᱟᱦᱟᱜ ᱥᱚᱸᱜᱮ ᱛᱮ ᱵᱟᱹᱧ ᱟᱹᱜᱩ ᱛᱚᱨᱟ ᱟᱠᱟᱫᱮᱭᱟ᱾ ᱫᱚ ᱦᱩᱭᱩᱜ ᱠᱟᱱᱟ ᱵᱚᱫᱢᱟᱥᱤ᱾ ᱱᱩᱭ ᱫᱚ ᱤᱪᱪᱷᱟᱹ ᱠᱟᱛᱮ ᱜᱮ ᱩᱱᱤ ᱥᱩᱨ ᱨᱮᱭ ᱪᱟᱞᱟᱜ ᱠᱟᱱᱟ, ᱜᱟᱹᱭ ᱥᱩᱨ ᱨᱮ᱾ ᱩᱱᱤ ᱢᱟᱭ ᱡᱷᱩᱞᱠᱟᱹᱣ ᱤᱫᱤ ᱠᱟᱱᱟᱭ᱾ ᱟᱨ ᱩᱱᱤ ᱫᱚ ᱨᱟᱸᱜᱟᱜ ᱠᱟᱱᱟ ᱟᱨ ᱱᱚᱛᱮ ᱱᱟᱦᱟᱜ ᱞᱟᱜᱟ ᱤᱫᱤ ᱠᱟᱱᱟ᱾ ᱟᱫᱚ ᱡᱮᱦᱮᱛᱩ ᱠᱷᱩᱭᱞᱤ ᱫᱚ ᱱᱟᱦᱟᱜ ᱤᱧ ᱛᱤᱧ ᱥᱟᱵ ᱟᱠᱟᱫ ᱛᱮ, ᱩᱱᱤ ᱫᱚ ᱦᱟᱱᱛᱮ ᱧᱚᱜ ᱨᱮ ᱢᱮᱱᱟᱭᱟ᱾ ᱟᱨ ᱵᱟᱭ ᱪᱟᱱᱥ ᱨᱮ ᱡᱩᱫᱤ ᱠᱷᱩᱭᱞᱤ ᱤᱧ ᱵᱟᱹᱧ ᱥᱟᱵᱟ ᱱᱟᱦᱟᱜ, ᱛᱚᱵᱮ ᱫᱚ ᱟᱡ ᱜᱮ ᱜᱮᱨᱟ ᱱᱚᱣᱟ ᱠᱷᱩᱭᱞᱤ᱾ ᱟᱫᱚ ᱦᱟᱹᱱᱤ ᱞᱟᱜᱟ ᱤᱫᱤ ᱠᱟᱱᱟ, ᱦᱟᱹᱱᱤ ᱟᱡ ᱫᱚᱠᱚ ᱦᱚᱢ, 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 ᱦᱚᱢ᱾ ᱦᱟᱹᱱᱤ ᱠᱤᱱ ᱫᱟᱹᱲ ᱠᱮᱫᱟ ᱠᱤᱱ ᱩᱱᱠᱤᱱ᱾ ᱡᱟᱦᱟᱸᱭ ᱠᱚᱨᱮᱱ ᱜᱟᱹᱭ ᱰᱟᱝᱨᱟ ᱠᱚ ᱢᱮᱱᱟᱜ ᱠᱚᱣᱟ, ᱛᱚ ᱥᱟᱹᱨᱤᱜᱮ ᱠᱚᱥᱴᱚ ᱜᱮᱭᱟ ᱟᱹᱥᱩᱞ ᱱᱩᱠᱩ ᱫᱚ᱾ ᱵᱟᱹᱭᱦᱟᱹᱲ ᱨᱮᱫᱚ ᱱᱟᱦᱟᱜ ᱱᱚᱜᱼᱚᱭ ᱱᱮᱛᱟᱨ ᱫᱤᱱ ᱜᱮ ᱵᱟᱹᱭᱦᱟᱹᱲ ᱨᱮ ᱦᱩᱲᱩ ᱠᱚᱠᱚ ᱜᱮᱫ ᱨᱟᱠᱟᱵ ᱠᱮᱫ ᱠᱷᱟᱡ ᱫᱚ ᱱᱟᱥᱮᱭᱟᱜ ᱜᱷᱟᱥ ᱠᱚ ᱧᱟᱢ ᱧᱚᱜᱚᱜᱼᱟ, ᱜᱟᱹᱭ ᱠᱚᱠᱚ ᱡᱚᱢᱟ, ᱵᱟᱝᱠᱷᱟᱱ ᱫᱚ ᱮᱠᱮᱱ ᱠᱤᱨᱤᱧ ᱵᱩᱥᱩᱵ ᱠᱚ ᱠᱤᱨᱤᱧ ᱠᱟᱛᱮᱫ ᱱᱩᱠᱩ ᱫᱚ ᱡᱚᱢ ᱦᱚᱪᱚ ᱠᱚ ᱦᱩᱭᱩᱜᱼᱟ᱾ ᱪᱚᱞ, ᱪᱚᱞ, ᱪᱚᱞ᱾ ᱦᱮᱸ᱾ ᱩᱱᱠᱤᱱᱟᱜ ᱥᱚᱛᱨᱩᱛᱟ ᱦᱟᱱᱮ᱾ ᱟᱭ, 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 ᱟᱭ᱾ ᱠᱤᱱ ᱚᱠᱟ ᱞᱮᱠᱟ ᱵᱟᱲᱟᱭ ᱠᱟᱱᱟ ᱠᱤᱱ ᱢᱟᱴᱷ ᱨᱮ᱾ ᱪᱚᱞᱚ, ᱱᱤᱛᱚᱜ ᱥᱟᱵᱮ ᱦᱩᱭᱩᱜᱼᱟ, ᱵᱟᱝᱠᱷᱟᱡ ᱫᱚ ᱱᱟᱦᱟᱜ ᱚᱱᱠᱟ ᱚᱱᱠᱟ ᱛᱮᱜᱮ ᱚᱠᱟ ᱥᱮᱫ ᱠᱤᱱ ᱫᱟᱹᱲᱟ ᱦᱟᱸᱜ ᱱᱩᱠᱤᱱ ᱦᱚᱸ᱾ ᱦᱮᱸ, ᱛᱟᱭ, ᱛᱟᱭ᱾ ᱦᱮᱸ, ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱛᱟᱵᱚᱱᱟ᱾ ᱟᱨ ᱪᱮᱱᱮᱞ ᱞᱟᱭᱤᱠ, ᱥᱟᱵᱥᱠᱨᱟᱭᱤᱵ, ᱠᱚᱢᱮᱱᱴ ᱠᱟᱛᱮ ᱫᱚᱦᱚ ᱠᱟᱜ ᱯᱮ᱾ ᱢᱟ ᱛᱚᱵᱮ ᱥᱟᱱᱟᱢ ᱠᱚᱜᱮ ᱧᱤᱫᱟᱹ ᱡᱚᱦᱟᱨ᱾